ᱥᱮᱨᱮᱧ ᱠᱚ ᱨᱮᱭᱟᱜ ᱥᱮᱨᱮᱧ, ᱚᱱᱟ ᱦᱟᱹᱴᱤᱧ᱾ ᱮ ᱤᱧᱨᱮᱱ ᱫᱩᱞᱟᱹᱲᱤᱭᱟᱹ, ᱟᱢ ᱫᱚᱢ ᱛᱤᱱᱟᱹᱜ ᱢᱚᱡᱤᱡ ᱠᱟᱱᱟ, ᱢᱟᱥᱮ ᱛᱤᱱᱟᱹᱜ ᱢᱚᱡᱽ᱾ ᱴᱩᱴᱩᱨᱤ ᱵᱷᱤᱛᱨᱤ ᱠᱷᱚᱱᱮᱢ ᱠᱚᱭᱚᱜ ᱞᱮᱠᱷᱟᱱ ᱟᱢᱟᱜ ᱢᱮᱫ ᱫᱚ ᱯᱚᱛᱟᱢ ᱢᱮᱫ ᱞᱮᱠᱟᱱᱟ᱾ ᱟᱢᱟᱜ ᱩᱵ ᱫᱚ ᱜᱤᱞᱤᱭᱟᱹᱫ ᱵᱩᱨᱩ ᱠᱷᱚᱱ ᱟᱬᱜᱚ ᱦᱤᱡᱩᱜ ᱠᱟᱱ ᱢᱮᱨᱚᱢ ᱯᱟᱞ ᱞᱮᱠᱟᱱᱟ᱾ ᱟᱢᱟᱜ ᱰᱟᱴᱟ ᱫᱚ ᱱᱤᱛᱜᱮ ᱠᱟᱹᱯᱪᱤ ᱠᱟᱛᱮ ᱟᱹᱨᱩᱵ ᱥᱟᱯᱷᱟ ᱵᱷᱤᱰᱤ ᱯᱟᱞ ᱞᱮᱠᱟᱱᱟ᱾ ᱥᱟᱱᱟᱢ ᱰᱨᱟ ᱠᱚᱫᱚ ᱡᱚᱲᱟ ᱡᱚᱲᱟ ᱜᱮᱭᱟ, ᱚᱱᱟ ᱠᱚ ᱢᱩᱫᱽᱨᱮ ᱢᱤᱫᱴᱮᱱ ᱦᱚᱸ ᱮᱥᱠᱟᱨ ᱫᱚ ᱵᱟᱹᱱᱩᱜᱼᱟ᱾ ᱟᱢᱟᱜ ᱞᱩᱴᱤ ᱫᱚ ᱟᱨᱟᱜ ᱯᱷᱤᱛᱟᱹ ᱞᱮᱠᱟ, ᱟᱢᱟᱜ ᱢᱚᱪᱟ ᱫᱚ ᱢᱚᱡᱽ᱾ ᱴᱩᱴᱩᱨᱤ ᱨᱮ ᱡᱷᱟᱞᱠᱟᱣ ᱠᱟᱱ ᱟᱢᱟᱜ ᱡᱚᱦᱟ ᱫᱚ ᱟᱱᱟᱨ ᱡᱚ ᱠᱮᱪᱟᱜ ᱞᱮᱠᱟ ᱢᱮᱱᱟᱜᱼᱟ᱾ ᱟᱢᱟᱜ ᱦᱚᱴᱚᱜ ᱫᱚ ᱫᱟᱹᱣᱩᱫ ᱟᱜ ᱵᱩᱨᱩᱡ ᱞᱮᱠᱟ, ᱚᱠᱟ ᱫᱚ ᱡᱤᱛᱟᱹᱣ ᱪᱤᱱᱦᱟᱹ ᱞᱟᱹᱜᱤᱫ ᱵᱮᱱᱟᱣ ᱟᱠᱟᱱ᱾ ᱚᱱᱟᱨᱮ ᱦᱟᱡᱟᱨ ᱦᱟᱡᱟᱨ ᱯᱷᱤᱨᱤ ᱠᱚ ᱵᱤᱨ ᱵᱟᱱᱴᱟ ᱞᱟᱹᱲᱦᱟᱹᱭ ᱠᱚᱣᱟᱜ ᱠᱚᱲᱟᱢ ᱟᱰᱟᱣ ᱟᱠᱟᱣᱱᱟ᱾ ᱟᱢᱟᱜ ᱛᱚᱣᱟ ᱠᱤᱱ ᱫᱚ ᱵᱟᱨᱭᱟ ᱡᱤᱞ ᱦᱚᱯᱚᱱ ᱞᱮᱠᱟ, ᱯᱚᱴᱨᱮᱫ ᱡᱤᱞ ᱨᱮᱱ ᱡᱟᱣᱟ ᱦᱚᱯᱚᱱ ᱞᱮᱠᱟ᱾ ᱩᱱᱠᱤᱱ ᱫᱚ ᱥᱤᱠᱤᱭᱟᱹᱢ ᱵᱟᱦᱟ ᱛᱟᱞᱟ ᱨᱮᱠᱤᱱ ᱟᱹᱛᱤᱧ᱾ ᱥᱮᱛᱟᱜᱚᱜ ᱞᱟᱦᱟᱨᱮ, ᱧᱩᱛ ᱪᱟᱵᱟᱜ ᱞᱟᱦᱟᱨᱮ, ᱤᱧ ᱫᱚ ᱜᱚᱱᱫᱚᱨᱚᱥ ᱨᱮᱭᱟᱜ ᱵᱩᱨᱩ ᱨᱮ, ᱢᱮᱛᱟᱜ ᱢᱮ, ᱠᱩᱸᱫᱽᱨᱩᱸᱫᱩ ᱵᱚᱴᱠᱚᱡ ᱛᱮᱧ ᱨᱟᱠᱟᱵᱼᱟ᱾ ᱤᱧ ᱨᱮᱱ ᱫᱩᱞᱟᱹᱲᱤᱭᱟᱹ ᱛᱤᱧ, ᱟᱢ ᱫᱚ ᱟᱹᱰᱤ ᱜᱮᱢ ᱢᱚᱡᱟ᱾ ᱟᱢ ᱨᱮᱫᱚ ᱦᱚᱲᱢᱚ ᱨᱮᱭᱟᱜ ᱪᱮᱫ ᱫᱚᱥ ᱜᱮ ᱵᱟᱹᱱᱩᱜᱼᱟ᱾ ᱮ ᱵᱟᱹᱦᱩ ᱛᱤᱧ, ᱞᱮᱵᱟᱱᱚᱱ ᱠᱷᱚᱱ ᱤᱧ ᱥᱟᱶᱛᱮ ᱦᱤᱡᱩᱜ ᱢᱮ, ᱤᱧ ᱥᱟᱶᱛᱮ ᱞᱮᱵᱟᱱᱚᱱ ᱠᱷᱚᱱ ᱦᱤᱡᱩᱜ ᱢᱮ᱾ ᱟᱢ ᱫᱚ ᱟᱢᱟᱱᱟ ᱨᱮᱭᱟᱜ ᱪᱚᱴ ᱠᱷᱚᱱ, ᱥᱮᱱᱤᱨ ᱟᱨ ᱦᱮᱨᱢᱟᱱ ᱨᱮᱭᱟᱜ ᱢᱩᱛᱱᱤ ᱠᱷᱚᱱ, ᱠᱩᱞᱟᱜ ᱫᱟᱸᱫᱮ ᱠᱷᱚᱱ ᱟᱨ ᱯᱚᱴᱮ ᱛᱟᱹᱨᱩᱵ ᱟᱨ ᱵᱩᱨᱩ ᱠᱷᱚᱱ ᱟᱬᱜᱚ ᱦᱤᱡᱩᱜ ᱢᱮ᱾ ᱮ ᱤᱧ ᱨᱮᱱ ᱢᱤᱥᱨᱟ, ᱮ ᱤᱧ ᱨᱮᱱ ᱵᱟᱹᱦᱩ, ᱟᱢ ᱫᱚ ᱤᱧᱟᱹᱜ ᱚᱱᱛᱚᱨᱮᱢ ᱠᱩᱢᱵᱽᱲᱩ ᱠᱮᱫ ᱛᱤᱧᱟᱹ᱾ ᱟᱢᱟᱜ ᱢᱤᱫ ᱵᱮᱸᱜᱮᱫ ᱛᱮᱜᱮ, ᱟᱢᱟᱜ ᱢᱤᱫᱴᱮᱱ ᱢᱟᱹᱱᱤ ᱢᱟᱞᱟ ᱛᱮ ᱤᱧᱟᱹᱜ ᱚᱱᱛᱚᱨᱮᱢ ᱠᱩᱢᱵᱽᱲᱩ ᱠᱮᱫᱟ᱾ ᱟᱢᱟᱜ ᱫᱩᱞᱟᱹᱲ ᱫᱚ ᱟᱹᱰᱤ ᱜᱮ ᱢᱚᱡᱟ᱾ ᱟᱢᱟᱜ ᱫᱩᱞᱟᱹᱲ ᱫᱚ ᱫᱟᱠ ᱨᱟᱥᱟ ᱠᱷᱚᱱ ᱦᱚᱸ ᱥᱚᱨᱚᱥ ᱜᱮᱭᱟ᱾ ᱟᱢᱟᱜ ᱚᱡᱚᱜ ᱥᱚ ᱥᱩᱱᱩᱢ ᱨᱮᱭᱟᱜ ᱥᱚ ᱫᱚ ᱥᱟᱱᱟᱢ ᱢᱚᱡᱟᱜ ᱥᱩᱱᱩᱢ ᱠᱷᱚᱱ ᱥᱚᱨᱚᱥ ᱜᱮ᱾ ᱮ ᱵᱟᱹᱦᱩ ᱛᱤᱧ, ᱟᱢᱟᱜ ᱞᱩᱴᱤ ᱠᱷᱚᱱ ᱡᱤᱭᱚᱱ ᱨᱟᱥᱟ ᱜᱮ ᱡᱚᱨᱚᱜ ᱠᱟᱱᱟ᱾ ᱟᱢᱟᱜ ᱟᱞᱟᱝ ᱞᱟᱛᱟᱨ ᱨᱮ ᱛᱚᱣᱟ ᱟᱨ ᱫᱩᱢᱩᱨ ᱨᱟᱥᱟ ᱢᱮᱱᱟᱜ᱾ ᱟᱢᱟᱜ ᱠᱤᱪᱨᱤᱡ ᱨᱮᱭᱟᱜ ᱴᱷᱚᱱᱚᱠ ᱫᱚ ᱞᱮᱵᱟᱱᱚᱱ ᱨᱮᱭᱟᱜ ᱥᱚ ᱞᱮᱠᱟᱱᱟ᱾ ᱮ ᱤᱧ ᱨᱮᱱ ᱢᱤᱥᱨᱟ, ᱮ ᱤᱧ ᱨᱮᱱ ᱵᱟᱹᱦᱩ, ᱟᱢ ᱫᱚ ᱢᱤᱫᱴᱮᱱ ᱵᱚᱱᱫᱟ ᱠᱟᱱ ᱵᱟᱦᱟ ᱵᱟᱜᱽᱣᱟᱱ ᱠᱟᱱᱟ᱾ ᱟᱢ ᱫᱚ ᱢᱤᱫᱴᱮᱱ ᱢᱚᱦᱚᱲ ᱠᱟᱣᱟᱜ ᱡᱷᱟᱨᱱᱟ ᱠᱟᱱᱟ᱾ ᱟᱢ ᱫᱚᱢ ᱥᱚᱨᱚᱥ ᱡᱚ ᱠᱚᱛᱮ ᱯᱮᱨᱮᱡ ᱟᱱᱟᱨᱚᱥ ᱫᱟᱨᱮ ᱨᱮ ᱡᱚ ᱵᱟᱦᱟ ᱵᱟᱜᱽᱣᱟᱱ ᱠᱟᱱᱟ, ᱚᱱᱮ ᱚᱠᱟᱨᱮ ᱢᱮᱦᱮᱱᱫᱤ ᱟᱨ ᱡᱟᱴᱢᱟᱹᱱᱥᱤ ᱢᱮᱱᱟᱜ, ᱡᱟᱴᱟᱢᱟᱹᱱᱥᱤ ᱟᱨ ᱥᱟᱥᱟᱝ ᱵᱚᱡ ᱟᱨ ᱫᱟᱨᱪᱤᱱᱤ, ᱥᱟᱱᱟᱢ ᱡᱟᱹᱛ ᱨᱮᱭᱟᱜ ᱜᱩᱸᱫᱽᱨᱩ ᱫᱟᱨᱮ, ᱜᱚᱱᱫᱨᱚᱥ ᱟᱨ ᱩᱜᱽᱨᱩ ᱟᱨ ᱥᱟᱱᱟᱢ ᱥᱚᱨᱚᱥ ᱢᱚᱥᱞᱟ ᱠᱚ᱾ ᱟᱢ ᱫᱚ ᱵᱟᱦᱟ ᱵᱟᱜᱽᱣᱟᱱ ᱨᱮᱭᱟᱜ ᱡᱷᱟᱨᱱᱟ, ᱞᱮᱵᱟᱱᱚᱱ ᱠᱷᱚᱱ ᱠᱷᱚᱱ ᱟᱹᱛᱩ ᱩᱰᱩᱠᱚᱜ ᱠᱟᱱ ᱫᱟᱜ ᱡᱷᱟᱨᱱᱟ ᱨᱮᱭᱟᱜ ᱦᱩᱧ ᱠᱟᱱᱟ᱾ ᱵᱟᱹᱦᱩ ᱠᱩᱲᱤ, ᱮᱵᱷᱮᱱᱚᱜ ᱢᱮ, ᱩᱛᱛᱚᱨ ᱨᱮᱭᱟᱜ ᱦᱚᱭ ᱟᱨ ᱫᱟᱹᱠᱷᱤᱱ ᱨᱮᱭᱟᱜ ᱦᱚᱭ, ᱦᱤᱡᱩᱜ ᱢᱮ᱾ ᱤᱧᱟᱜ ᱵᱟᱦᱟ ᱵᱟᱜᱽᱣᱟᱱ ᱛᱮ ᱦᱚᱭ ᱯᱟᱨᱚᱢᱚᱜ ᱢᱮ, ᱡᱮᱢᱚᱱ ᱚᱱᱟ ᱨᱮᱭᱟᱜ ᱥᱚ ᱥᱟᱱᱟᱢ ᱥᱮᱡ ᱯᱟᱥᱱᱟᱣ᱾ ᱤᱧ ᱨᱮᱱ ᱫᱩᱞᱟᱹᱲᱤᱭᱟᱹ ᱟᱭᱟᱜ ᱵᱟᱜᱽᱣᱟᱱ ᱨᱮᱭ ᱦᱤᱡᱩᱜᱼᱟ ᱟᱨ ᱚᱱᱟ ᱨᱮᱭᱟᱜ ᱥᱚᱨᱚᱥ ᱡᱚ ᱪᱟᱠᱷᱟ ᱦᱚᱪᱚᱣᱟᱭ ᱢᱮ᱾ ᱤᱧ ᱨᱮᱱ ᱢᱤᱥᱨᱟ, ᱤᱧ ᱨᱮᱱ ᱵᱟᱹᱦᱩ, ᱤᱧ ᱫᱚ ᱤᱧᱟᱜ ᱵᱟᱦᱟ ᱵᱟᱜᱽᱣᱟᱱ ᱨᱮᱧ ᱦᱤᱡᱩᱜ ᱠᱟᱱᱟ᱾ ᱤᱧ ᱫᱚ ᱤᱧᱟᱜ ᱜᱚᱱᱫᱷᱚᱨᱚᱥ ᱟᱨ ᱢᱚᱥᱞᱟᱧ ᱦᱟᱞᱟᱝᱮᱫ ᱛᱤᱧᱟᱹ᱾ ᱤᱧ ᱫᱚ ᱤᱧᱟᱜ ᱪᱷᱟᱛᱟ ᱟᱨ ᱫᱩᱢᱩᱨ ᱨᱟᱥᱟᱧ ᱡᱚᱢᱮᱫ ᱠᱟᱱᱟ᱾ ᱤᱧᱟᱜ ᱫᱟᱠᱷ ᱨᱟᱥᱟ ᱟᱨ ᱛᱚᱣᱟᱧ ᱧᱩᱭᱮᱫᱟ᱾ ᱪᱚᱲᱟ, ᱮ ᱜᱟᱛᱮ ᱠᱚ, ᱡᱚᱢ ᱯᱮ ᱟᱨ ᱧᱩᱭ ᱯᱮ᱾ ᱮ ᱫᱩᱞᱟᱹᱲᱤᱭᱟᱹ, ᱧᱩ ᱢᱚᱸᱜᱚᱧᱚᱜ᱾ ᱵᱟᱹᱦᱩ ᱠᱩᱲᱤ, ᱤᱧ ᱫᱚᱧ ᱜᱤᱛᱤᱡ ᱟᱠᱟᱱ ᱛᱟᱦᱮᱸ ᱠᱟᱱᱟ ᱟᱨ ᱱᱤᱛᱚᱜ ᱫᱚᱧ ᱮᱵᱷᱮᱱ ᱮᱱᱟ᱾ ᱤᱧ ᱫᱚ ᱤᱧ ᱨᱮᱱ ᱫᱩᱞᱟᱹᱲᱤᱭᱟᱹᱧ ᱟᱸᱡᱚᱢ ᱮᱫᱮᱭᱟ᱾ ᱩᱱᱤ ᱫᱚ ᱫᱩᱣᱟᱹᱨ ᱮ ᱰᱷᱚᱯ ᱰᱷᱚᱯ ᱮᱫ ᱠᱟᱱᱟ᱾ ᱡᱟᱶᱟᱭ ᱠᱚᱲᱟ, ᱤᱧ ᱨᱮᱱ ᱢᱤᱥᱨᱟ, ᱤᱧ ᱨᱮᱱ ᱫᱩᱞᱟᱹᱲᱤᱭᱟᱹ ᱛᱤᱧ, ᱮ ᱯᱚᱛᱟᱢ ᱛᱤᱧ, ᱮ ᱢᱚᱡᱽ ᱛᱤᱧ, ᱫᱩᱣᱟᱹᱨ ᱡᱷᱤᱡ, ᱪᱮᱫᱟᱜ ᱡᱮ ᱤᱧᱟᱜ ᱵᱚᱦᱚᱜ ᱫᱚ ᱥᱤᱥᱤᱨ ᱛᱮ ᱞᱚᱦᱚᱫ ᱟᱠᱟᱱᱟ, ᱤᱧᱟᱜ ᱩᱵ ᱫᱚ ᱧᱤᱫᱟᱹ ᱨᱮᱭᱟᱜ ᱠᱩᱲᱦᱟᱹ ᱛᱮ ᱚᱫᱟᱣ ᱟᱠᱟᱱᱟ᱾ ᱵᱟᱹᱦᱩ ᱠᱩᱲᱤ, ᱤᱧ ᱫᱚ ᱤᱧᱟᱜ ᱠᱩᱨᱛᱟᱹᱧ ᱛᱩᱫ ᱟᱠᱟᱫᱟ, ᱪᱮᱫ ᱤᱧ ᱫᱚ ᱚᱱᱟ ᱟᱨᱦᱚᱸᱧ ᱦᱚᱨᱚᱜᱟ? ᱤᱧ ᱫᱚ ᱤᱧᱟᱜ ᱡᱟᱸᱜᱟᱧ ᱟᱹᱨᱩᱵ ᱥᱟᱯᱷᱟ ᱟᱠᱟᱫᱟ, ᱪᱮᱫ ᱤᱧ ᱫᱚ ᱟᱨᱦᱚᱸᱧ ᱢᱟᱹᱭᱞᱟᱹ ᱚᱪᱚᱣᱟᱜᱼᱟ? ᱤᱧ ᱨᱮᱱ ᱫᱩᱞᱟᱹᱲᱤᱭᱟᱹ ᱛᱤᱧ ᱫᱚ ᱫᱩᱣᱟᱹᱨ ᱵᱷᱩᱜᱟᱹᱜ ᱠᱷᱚᱱ ᱛᱤᱭᱮ ᱟᱹᱣᱤᱞ ᱠᱮᱫᱟ᱾ ᱤᱧᱟᱜ ᱚᱱᱛᱚᱨ ᱫᱚ ᱫᱷᱟᱠ ᱫᱷᱟᱠᱟᱣᱜ ᱠᱟᱱᱟ᱾ ᱤᱧ ᱫᱚ ᱫᱩᱞᱟᱹᱲᱤᱭᱟᱹ ᱛᱤᱧ ᱞᱟᱹᱜᱤᱫ ᱫᱩᱣᱟᱹᱨ ᱡᱷᱤᱡᱤᱡ ᱤᱧ ᱵᱮᱨᱮᱫ ᱠᱟᱱᱟ᱾ ᱤᱧᱟᱜ ᱛᱤ ᱠᱷᱚᱱ ᱜᱚᱱᱫᱷᱚᱨᱚᱥ ᱡᱚᱨᱚᱜ ᱠᱟᱱᱟ᱾ ᱤᱧᱟᱜ ᱠᱟᱹᱴᱩᱵ ᱠᱷᱚᱱ ᱞᱚᱦᱚᱫ ᱜᱚᱱᱫᱷᱚᱨᱚᱥ ᱫᱚ ᱦᱩᱨᱠᱟᱹ ᱨᱮᱭᱟᱜ ᱰᱟᱹᱸᱰᱤᱡ ᱨᱮ ᱡᱚᱨᱚᱭᱮᱱᱟ᱾ ᱤᱧ ᱫᱚ ᱤᱧ ᱨᱮᱱ ᱫᱩᱞᱟᱹᱲᱤᱭᱟᱹ ᱛᱤᱧ ᱞᱟᱹᱜᱤᱫ ᱫᱩᱣᱟᱹᱨᱤᱧ ᱡᱷᱤᱡ ᱮᱫ ᱠᱟᱱᱟ, ᱢᱮᱱᱠᱷᱟᱱ ᱤᱧ ᱨᱮᱱ ᱫᱩᱞᱟᱹᱲᱤᱭᱟᱹ ᱫᱚᱭ ᱪᱟᱞᱟᱣ ᱮᱱᱟ᱾ ᱩᱱᱤ ᱫᱚᱭ ᱪᱟᱞᱟᱣ ᱩᱛᱟᱹᱨ ᱮᱱᱟ᱾ ᱤᱧ ᱫᱚᱧ ᱟᱠᱵᱟᱠᱟᱣ ᱮᱱᱟ ᱟᱨ ᱩᱱᱤ ᱥᱮᱸᱫᱽᱨᱟᱭ ᱞᱟᱹᱜᱤᱫ ᱤᱧ ᱩᱰᱩᱠ ᱪᱟᱞᱟᱜ ᱠᱟᱱᱟ᱾ ᱩᱱᱤᱧ ᱥᱮᱸᱫᱽᱨᱟᱭᱮᱫᱮᱭᱟ, ᱢᱮᱱᱠᱷᱟᱱ ᱵᱟᱹᱧ ᱧᱟᱢᱮ ᱠᱟᱱᱟ᱾ ᱤᱧ ᱫᱚ ᱩᱱᱤᱧ ᱦᱚᱦᱚᱣᱟᱭ ᱠᱟᱱᱟ ᱟᱨ ᱵᱟᱭ ᱜᱚᱝᱮᱫ ᱠᱟᱱᱟ᱾ ᱱᱟᱜᱽᱨᱟᱦᱟᱧ ᱫᱟᱬᱟ ᱟᱹᱪᱩᱨ ᱡᱚᱠᱷᱮᱡ ᱯᱟᱦᱨᱟᱫᱟᱨᱤᱧ ᱧᱟᱢ ᱠᱮᱫ ᱠᱚᱣᱟ᱾ ᱯᱟᱹᱪᱨᱤ ᱵᱷᱤᱛ ᱴᱷᱮᱱ ᱩᱱᱠᱩ ᱯᱟᱦᱨᱟᱫᱟᱨ ᱠᱚ ᱫᱟᱞ ᱠᱤᱫᱤᱧᱟ, ᱜᱷᱟᱞ ᱠᱤᱫᱤᱧᱟ ᱠᱚ ᱟᱨ ᱤᱧᱟᱜ ᱚᱭᱚᱱᱟᱜ ᱠᱚ ᱨᱮᱡ ᱠᱤᱫᱤᱧᱟ᱾ ᱮ ᱡᱮᱨᱩᱥᱟᱞᱮᱢ ᱨᱮᱱ ᱠᱩᱲᱤ ᱠᱚ, ᱤᱧ ᱫᱚ ᱟᱯᱮ ᱴᱷᱮᱱᱤᱧ ᱱᱮᱦᱚᱨᱚᱜ ᱠᱟᱱᱟ, ᱡᱩᱫᱤ ᱟᱯᱮ ᱫᱚ ᱤᱧ ᱨᱮᱱ ᱫᱩᱞᱟᱹᱲᱤᱭᱟᱹ ᱯᱮ ᱧᱟᱢ ᱞᱮᱠᱷᱟᱱ, ᱛᱚᱵᱮ ᱞᱟᱹᱭ ᱟᱯᱮ, ᱤᱧ ᱫᱚ ᱫᱩᱞᱟᱹᱲ ᱛᱮᱧ ᱟᱹᱜᱩ ᱨᱩᱣᱟᱹᱲᱮᱭᱟ᱾ ᱪᱚᱲᱟ, ᱮ ᱢᱚᱡᱽ ᱩᱛᱟᱹᱨᱤᱡ, ᱟᱢ ᱨᱮᱱ ᱫᱩᱞᱟᱹᱲᱤᱭᱟᱹ ᱫᱚ ᱮᱴᱟᱜ ᱫᱩᱞᱟᱹᱲᱤᱭᱟᱹ ᱠᱚ ᱠᱷᱚᱱ ᱚᱠᱟ ᱞᱮᱠᱟᱛᱮ ᱥᱚᱨᱚᱥᱟ? ᱟᱢ ᱨᱮᱱ ᱫᱩᱞᱟᱹᱲᱤᱭᱟᱹ ᱫᱚ ᱮᱴᱟᱜ ᱠᱷᱚᱱ ᱚᱠᱟ ᱞᱮᱠᱟᱛᱮ ᱥᱚᱨᱚᱥᱟ? ᱚᱱᱟᱛᱮ ᱟᱢ ᱫᱚᱢ ᱱᱮᱦᱚᱨ ᱟᱞᱮ ᱠᱟᱱᱟ᱾ ᱵᱟᱹᱦᱩ ᱠᱩᱲᱤ, ᱤᱧ ᱨᱮᱱ ᱫᱩᱞᱟᱹᱲᱤᱭᱟᱹ ᱫᱚᱭ ᱮᱥᱮᱞᱟ ᱟᱨᱮ ᱛᱮᱞ ᱥᱟᱶᱟᱨ ᱜᱮᱭᱟ᱾ 10,000 ᱢᱩᱫᱽ ᱠᱷᱚᱱ ᱢᱤᱫᱴᱮᱱ ᱜᱮ᱾ ᱩᱱᱤᱭᱟᱜ ᱵᱚᱦᱚᱜ ᱫᱚ ᱱᱤᱨᱟᱹ ᱥᱚᱱᱟ ᱨᱮᱭᱟᱜ ᱠᱟᱱᱟ, ᱩᱱᱤᱭᱟᱜ ᱩᱵ ᱫᱚ ᱠᱷᱤᱡᱩᱨ ᱛᱷᱚᱯᱟ ᱞᱮᱠᱟ ᱯᱤᱴᱤ ᱯᱤᱴᱤ, ᱟᱨ ᱵᱷᱚᱱᱰᱟ ᱠᱟᱹᱦᱩ ᱞᱮᱠᱟ ᱦᱮᱸᱫᱮ ᱜᱮ᱾ ᱩᱱᱤᱭᱟᱜ ᱢᱮᱫ ᱫᱚ ᱫᱟᱜ ᱡᱷᱟᱨᱱᱟ ᱟᱲᱮ ᱨᱮᱱ ᱯᱚᱛᱟᱢ ᱠᱤᱱ ᱞᱮᱠᱟ, ᱛᱚᱣᱟ ᱛᱮ ᱥᱟᱯᱷᱟᱣᱟᱠᱟᱱ ᱞᱮᱠᱟ᱾ ᱩᱱᱤᱭᱟᱜ ᱡᱚᱦᱟ ᱫᱚ ᱥᱚ ᱢᱚᱥᱞᱟ ᱫᱟᱨᱮ ᱨᱮᱭᱟᱜ ᱜᱟᱹᱱᱫᱷᱨᱟᱹᱭ ᱞᱮᱠᱟ, ᱚᱠᱟ ᱫᱚ ᱢᱚᱡᱽ ᱥᱚᱭ ᱯᱟᱥᱱᱟᱣᱮᱫ᱾ ᱞᱩᱴᱤ ᱫᱚ ᱥᱤᱠᱤᱭᱩᱢ ᱵᱟᱦᱟ ᱞᱮᱠᱟ, ᱚᱱᱮ ᱚᱠᱟ ᱠᱷᱚᱱ ᱜᱚᱱᱫᱨᱚᱥ ᱡᱚᱨᱚᱜ ᱠᱟᱱ᱾ ᱩᱱᱤᱭᱟᱜ ᱥᱩᱯᱩ ᱫᱚ ᱢᱟᱹᱱᱤᱠ ᱫᱷᱤᱨᱤ ᱵᱟᱹᱭᱥᱟᱹᱣᱜᱼᱟ, ᱥᱚᱱᱟ ᱨᱮᱭᱟᱜ ᱜᱩᱞᱟᱹᱴ ᱪᱷᱚᱲ ᱞᱮᱠᱟ᱾ ᱩᱱᱤᱭᱟᱜ ᱦᱚᱲᱢᱚ ᱫᱚ ᱱᱤᱞᱠᱟᱱᱴᱷᱚ ᱢᱟᱹᱱᱤᱠ ᱛᱮ ᱥᱟᱡᱟᱣ ᱟᱠᱟᱱ ᱪᱤᱠᱱᱟᱹᱫ ᱟᱠᱟᱫ ᱦᱟᱹᱛᱤ ᱰᱟᱴᱟ ᱞᱮᱠᱟ᱾ ᱩᱱᱤᱭᱟᱜ ᱡᱟᱸᱜᱟ ᱫᱚ ᱱᱤᱨᱟᱹ ᱥᱚᱱᱟ ᱨᱮᱭᱟᱜ ᱜᱟᱸᱰᱚ ᱨᱮ ᱛᱤᱸᱜᱩ ᱟᱠᱟᱱ ᱥᱟᱝᱢᱟᱨᱢᱟᱨ ᱠᱷᱩᱱᱴᱤ ᱠᱟᱱᱟ᱾ ᱩᱱᱤᱭᱟᱜ ᱨᱩᱯ ᱫᱚ ᱞᱮᱵᱟᱱᱚᱱ ᱞᱮᱠᱟ, ᱫᱮᱵᱽᱫᱟᱨᱩ ᱫᱟᱨᱮ ᱞᱮᱠᱟ ᱥᱚᱨᱚᱥ ᱜᱮ᱾ ᱩᱱᱤᱭᱟᱜ ᱜᱟᱞᱢᱟᱨᱟᱣ ᱫᱚ ᱟᱹᱰᱤ ᱦᱮᱲᱮᱢ ᱛᱟᱭᱟ᱾ ᱩᱱᱤ ᱫᱚᱭ ᱟᱹᱰᱤ ᱦᱟᱹᱸᱥ ᱟᱹᱱᱤᱡ ᱠᱟᱱᱟ᱾ ᱦᱮ ᱡᱮᱨᱩᱥᱟᱞᱮᱢ ᱨᱮᱱ ᱠᱩᱲᱤ ᱠᱚ, ᱱᱚᱝᱠᱟᱱ ᱜᱮᱭᱟᱭ ᱤᱧ ᱨᱮᱱ ᱫᱩᱞᱟᱹᱲᱤᱭᱟᱹ ᱫᱚ, ᱤᱧ ᱨᱮᱱ ᱜᱟᱛᱮ ᱫᱚᱭ ᱱᱚᱝᱠᱟᱱ ᱜᱮᱭᱟ᱾ ᱥᱮᱨᱮᱧ ᱠᱚ ᱨᱮᱭᱟᱜ ᱥᱮᱨᱮᱧ, 6ᱟᱜ ᱦᱟᱹᱴᱤᱧ, ᱪᱚᱲᱟ᱾ ᱮ ᱢᱚᱡᱽ ᱩᱛᱟᱹᱨᱤᱡ, ᱟᱢᱨᱮᱱ ᱫᱩᱞᱟᱹᱲᱤᱭᱟᱹ ᱫᱚ ᱚᱠᱟ ᱛᱮᱭ ᱪᱟᱞᱟᱣ ᱮᱱᱟ? ᱟᱢᱨᱮᱱ ᱫᱩᱞᱟᱹᱲᱤᱭᱟᱹ ᱚᱠᱟ ᱥᱮᱫ ᱮ ᱟᱹᱪᱩᱨᱮᱱᱟ, ᱡᱮᱢᱚᱱ ᱟᱞᱮ ᱦᱚᱸ ᱟᱢ ᱥᱟᱶ ᱛᱮᱞᱮ ᱥᱮᱸᱫᱽᱨᱟᱭᱮ? ᱵᱟᱹᱦᱩ ᱠᱩᱲᱤ᱾ ᱫᱩᱞᱟᱹᱲᱤᱭᱟᱹ ᱛᱤᱧ ᱫᱚ ᱟᱭᱟᱜ ᱵᱟᱜᱽᱣᱟᱱ ᱥᱮᱫ ᱮ ᱯᱷᱮᱰᱚᱜ ᱠᱟᱱᱟ, ᱯᱟᱞ ᱠᱚ ᱟᱹᱛᱤᱧ ᱠᱚ ᱞᱟᱹᱜᱤᱫ ᱟᱨ ᱥᱤᱠᱤᱭᱚᱢ ᱵᱟᱦᱟ ᱥᱤᱫ ᱡᱟᱨᱣᱟᱭ ᱞᱟᱹᱜᱤᱫ᱾ ᱡᱩᱛ ᱟᱠᱟᱫ ᱥᱚ ᱢᱚᱥᱞᱟ ᱵᱟᱲᱜᱮ ᱥᱮᱫ ᱮ ᱯᱷᱮᱰ ᱪᱟᱞᱟᱜ ᱠᱟᱱᱟ᱾ ᱤᱧ ᱫᱚᱧ ᱤᱧᱨᱮᱱ ᱫᱩᱞᱟᱹᱲᱤᱭᱟᱹ ᱛᱤᱧ ᱨᱮᱱ ᱠᱟᱱᱟ ᱟᱨ ᱩᱱᱤ ᱫᱚᱭ ᱤᱧ ᱨᱮᱱ ᱠᱟᱱᱟ᱾ ᱩᱱᱤ ᱫᱚ ᱥᱤᱠᱤᱭᱚᱢ ᱵᱟᱦᱟ ᱜᱚᱰᱟ ᱨᱮ ᱟᱡᱨᱮᱱ ᱯᱟᱞ ᱠᱚᱭ ᱜᱩᱯᱤ ᱞᱟᱹᱜᱤᱫ ᱮ ᱪᱟᱞᱟᱜ ᱠᱟᱱᱟ᱾ ᱮ ᱤᱧᱨᱮᱱ ᱫᱩᱞᱟᱹᱲᱤᱭᱟᱹ ᱡᱟᱶᱟᱭ, ᱟᱢ ᱫᱚ ᱛᱤᱨᱥᱟ ᱱᱟᱜᱽᱨᱟᱦᱟ ᱞᱮᱠᱟᱢ ᱢᱚᱡᱟ, ᱡᱮᱨᱩᱥᱟᱞᱮᱢ ᱱᱟᱜᱽᱨᱟᱦᱟ ᱞᱮᱠᱟ ᱴᱷᱚᱥᱚᱠ ᱟᱨ ᱯᱟᱱᱛᱮ ᱟᱠᱟᱱ ᱥᱤᱯᱟᱹᱦᱤ ᱞᱮᱠᱟ᱾ ᱤᱧ ᱥᱮᱡ ᱠᱷᱚᱱ ᱟᱢᱟᱜ ᱢᱮᱫ ᱚᱪᱚᱜ ᱢᱮ, ᱮᱱᱛᱮ ᱚᱱᱟ ᱫᱚᱭ ᱟᱱᱢᱟᱱᱟᱣ ᱫᱤᱧ ᱠᱟᱱᱟ᱾ ᱟᱢᱟᱜ ᱩᱵ ᱫᱚ ᱜᱤᱞᱤᱭᱟᱹᱫ ᱵᱩᱨᱩ ᱫᱷᱟᱥᱱᱟ ᱠᱷᱚᱱ ᱯᱷᱮᱰᱚᱜ ᱠᱟᱱ ᱢᱮᱨᱚᱢ ᱯᱟᱞ ᱞᱮᱠᱟ ᱜᱮ᱾ ᱟᱢᱟᱜ ᱰᱟᱴᱟ ᱫᱚ ᱱᱤᱛ ᱜᱮ ᱟᱹᱨᱩᱵ ᱥᱟᱯᱷᱟ ᱟᱠᱟᱫ ᱵᱷᱤᱰᱤ ᱯᱟᱞ ᱞᱮᱠᱟ ᱯᱩᱸᱰ ᱜᱮ᱾ ᱥᱟᱱᱟᱢ ᱰᱟᱴᱟ ᱜᱮ ᱡᱚᱲᱟ ᱡᱚᱲᱟ ᱜᱮ ᱢᱮᱱᱟᱜᱼᱟ, ᱚᱠᱟᱴᱟᱜ ᱦᱚᱸ ᱮᱥᱠᱟᱨ ᱫᱚ ᱵᱟᱹᱱᱩᱜᱼᱟ᱾ ᱟᱢᱟᱜ ᱡᱚᱦᱟ ᱠᱤᱱ ᱫᱚ ᱴᱩᱴᱩᱨᱤ ᱵᱷᱤᱛᱨᱤ ᱨᱮ ᱡᱷᱟᱞᱠᱟᱣ ᱠᱟᱱᱟ, ᱟᱱᱟ ᱡᱚ ᱠᱮᱪᱟᱜ ᱞᱮᱠᱟ ᱧᱮᱞᱚᱜ ᱠᱟᱱᱟ᱾ 60 ᱨᱟᱹᱱᱤ ᱢᱮᱱᱟᱜ ᱠᱚ ᱨᱮᱦᱚᱸ, 80 ᱪᱷᱩᱴᱠᱤ ᱮᱨᱟ ᱠᱚ ᱟᱨ ᱟᱞᱮᱠᱷᱟ ᱰᱟᱺᱜᱩᱣᱟᱹ ᱠᱩᱲᱤ ᱠᱚ, ᱢᱮᱱᱠᱷᱟᱱ ᱤᱧᱨᱮᱱ ᱯᱚᱛᱟᱢ ᱛᱤᱧ ᱫᱚ, ᱤᱧᱨᱮᱱ ᱥᱟᱱᱟᱢ ᱠᱷᱚᱱ ᱢᱚᱡᱤᱡ ᱞᱮᱠᱟ ᱫᱚ ᱪᱤᱞᱤ ᱦᱚᱸ ᱵᱟᱹᱱᱩᱜ ᱠᱚᱣᱟ᱾ ᱩᱱᱤ ᱫᱚᱭ ᱮᱸᱜᱟᱛ ᱛᱮᱫ ᱨᱮᱱ ᱥᱟᱫᱷᱮᱨ ᱦᱚᱯᱚᱱ ᱮᱨᱟ ᱠᱟᱱᱟ, ᱡᱟᱱᱟᱢ ᱠᱮᱫᱮ ᱨᱮᱱ ᱵᱟᱪᱷᱟᱣᱤᱡ ᱫᱩᱞᱟᱹᱲᱚ ᱜᱮ᱾ ᱰᱟᱺᱜᱩᱣᱟᱹ ᱠᱩᱲᱤ ᱠᱚᱫᱚ ᱩᱱᱤ ᱠᱚ ᱧᱮᱞ ᱠᱮᱫᱮᱭᱟ ᱟᱨ ᱩᱱᱠᱩ ᱫᱚ ᱩᱱᱤ ᱵᱷᱚᱨᱟᱱ ᱜᱮᱠᱚ ᱢᱮᱛᱟ ᱫᱮᱭᱟ᱾ ᱨᱟᱹᱱᱤ ᱠᱚ ᱟᱨ ᱪᱷᱩᱴᱠᱤ ᱮᱨᱟ ᱠᱚ ᱡᱚᱛᱚ ᱜᱮ ᱩᱱᱤ ᱠᱚ ᱥᱟᱨᱦᱟᱣ ᱠᱮᱫᱮᱭᱟ᱾ ᱜᱟᱛᱮ ᱠᱩᱲᱤ᱾ ᱩᱱᱤ ᱫᱚᱭ ᱚᱠᱚᱭ ᱠᱟᱱᱟ, ᱚᱠᱚᱭ ᱫᱚ ᱟᱸᱜᱟ ᱢᱟᱨᱥᱟᱞ ᱞᱮᱠᱟ ᱯᱤᱨᱤᱫ ᱯᱤᱨᱤᱫ ᱮ ᱦᱤᱡᱩᱜ ᱠᱟᱱ, ᱧᱤᱫᱟᱹ ᱪᱟᱸᱫᱚ ᱞᱮᱠᱟ ᱢᱚᱡᱽ ᱟᱨ ᱥᱤᱧ ᱪᱟᱸᱫᱚ ᱞᱮᱠᱟ ᱡᱷᱟᱠ ᱡᱷᱟᱠ, ᱵᱚᱛᱚᱨ ᱵᱟᱹᱜᱤ ᱡᱷᱟᱹᱱᱰᱤ ᱠᱚ ᱥᱟᱵ ᱟᱠᱟᱫ ᱟᱨ ᱯᱟᱱᱛᱮ ᱟᱠᱟᱱ ᱥᱤᱯᱟᱹᱦᱤ ᱠᱚ ᱞᱮᱠᱟ᱾ ᱤᱧ ᱫᱚ ᱵᱩᱨᱩ ᱱᱟᱞᱟ ᱨᱮᱭᱟᱜ ᱪᱟᱥ ᱠᱚ ᱧᱮᱞ ᱞᱟᱹᱜᱤᱫ ᱤᱧ ᱥᱮᱱ ᱞᱮᱱᱟ᱾ ᱱᱟᱣᱟ ᱪᱟᱥ ᱟᱠᱷᱨᱚᱴ ᱵᱟᱜᱽᱣᱟᱱ ᱛᱮᱧ ᱯᱷᱮᱰᱚᱜ, ᱱᱚᱣᱟ ᱧᱮᱞ ᱞᱟᱹᱜᱤᱫ ᱡᱮ ᱫᱟᱨᱠᱷᱟ ᱱᱟᱹᱲᱤ ᱨᱮ ᱵᱷᱩᱴᱩᱜᱚᱜ ᱠᱟᱱᱟ ᱥᱮ ᱵᱟᱝ, ᱟᱱᱟᱨ ᱫᱟᱨᱮ ᱠᱚᱨᱮ ᱵᱟᱦᱟ ᱥᱟᱵᱚᱜ ᱠᱟᱱᱟ ᱥᱮ ᱵᱟᱝ᱾ ᱵᱟᱹᱦᱩ ᱠᱩᱲᱤ, ᱤᱧᱟᱜ ᱫᱤᱥᱟᱹ ᱟᱹᱣᱨᱤ ᱟᱹᱪᱩᱨᱚᱜ ᱨᱮᱜᱮ ᱤᱧ ᱨᱮᱱ ᱫᱩᱞᱟᱹᱲᱤᱭᱟᱹ ᱨᱟᱡᱽ ᱦᱚᱯᱚᱱ ᱥᱟᱶᱛᱮ ᱤᱧ ᱫᱚ ᱨᱟᱡᱟᱣᱟᱜ ᱨᱟᱛ ᱜᱟᱹᱰᱤ ᱨᱮᱧ ᱫᱩᱲᱩᱵ ᱮᱱᱟ᱾ ᱨᱩᱣᱟᱹᱲ ᱢᱮ, ᱨᱩᱣᱟᱹᱲ ᱢᱮ ᱥᱩᱞᱟᱹᱢᱤᱛ, ᱨᱩᱣᱟᱹᱲ ᱦᱤᱡᱩᱜ, ᱨᱩᱣᱟᱹᱲ ᱦᱤᱡᱩᱜ, ᱡᱮᱢᱚᱱ ᱤᱧ ᱫᱚ ᱟᱢ ᱢᱚᱱ ᱵᱷᱳᱨᱤᱧ ᱧᱮᱞ ᱫᱟᱲᱮᱭᱟᱜ᱾ ᱡᱟᱶᱟᱭ ᱠᱚᱲᱟ, ᱪᱮᱫᱟᱜ ᱟᱯᱮ ᱫᱚ ᱟᱠᱷᱲᱟ ᱛᱟᱞᱟᱨᱮ ᱮᱱᱮᱡ ᱠᱟᱱ ᱡᱚᱠᱷᱮᱡ ᱫᱚ ᱥᱩᱞᱟᱹᱢᱤᱛ ᱫᱚ ᱢᱚᱱ ᱞᱟᱜᱟᱣ ᱠᱟᱛᱮ ᱧᱮᱞᱮᱯᱮ ᱢᱮᱱ ᱡᱚᱝ ᱠᱟᱱᱟ? ᱥᱮᱨᱮᱧ ᱠᱚ ᱨᱮᱭᱟᱜ ᱥᱮᱨᱮᱧ, 7 ᱦᱟᱹᱴᱤᱧ᱾ ᱮ ᱨᱟᱡᱽ ᱠᱩᱸᱣᱟᱨᱤ, ᱠᱷᱟᱲᱯᱟ ᱛᱮ ᱥᱟᱡᱟᱣ ᱟᱠᱟᱱ, ᱟᱢᱟᱜ ᱡᱟᱸᱜᱟ ᱫᱚ ᱛᱤᱱᱟᱹᱜ ᱢᱚᱡᱟ! ᱟᱢᱟᱜ ᱵᱩᱞᱩ ᱫᱚ ᱡᱟᱦᱟᱸᱭ ᱠᱟᱹᱨᱤᱜᱚᱞᱟᱜ ᱛᱤ ᱛᱮ ᱜᱩᱞᱟᱹᱰ ᱟᱠᱟᱫ ᱫᱟᱢᱟᱱ ᱢᱟᱹᱱᱤ ᱞᱮᱠᱟᱱᱟ᱾ ᱟᱢᱟᱜ ᱵᱩᱠᱟᱹ ᱫᱚ ᱜᱩᱞᱟᱹᱱ ᱵᱟᱹᱴᱤ ᱞᱮᱠᱟᱱᱟ, ᱚᱱᱮ ᱚᱱᱟᱨᱮ ᱵᱷᱮᱱᱡᱟᱱᱟᱜ ᱫᱟᱠᱷᱨᱟᱥᱟ ᱫᱚ ᱛᱤᱥ ᱦᱚᱸ ᱵᱟᱝ ᱴᱚᱱᱴᱟᱜᱼᱟ᱾ ᱟᱢᱟᱜ ᱞᱟᱡ ᱫᱚ ᱯᱩᱸᱡᱤ ᱜᱩᱦᱩᱢ ᱞᱮᱠᱟᱱᱟ, ᱚᱠᱟ ᱫᱚ ᱥᱤᱠᱤᱭᱟᱹᱢ ᱵᱟᱦᱟᱛᱮ ᱮᱥᱮᱫ ᱟᱹᱪᱩᱨ ᱟᱠᱟᱱᱟ᱾ ᱟᱢᱟᱜ ᱛᱚᱣᱟ ᱠᱤᱱ ᱫᱚ ᱵᱟᱨᱭᱟ ᱡᱤᱞ ᱦᱚᱯᱚᱱ ᱞᱮᱠᱟᱱᱟ, ᱯᱩᱴᱨᱮᱫ ᱡᱤᱞ ᱨᱮᱱ ᱡᱟᱣᱟ ᱞᱮᱠᱟᱜᱮ᱾ ᱟᱢᱟᱜ ᱦᱚᱴᱚᱜ ᱫᱚ ᱦᱟᱹᱛᱤ ᱥᱚᱱᱟ ᱨᱮᱭᱟᱜ ᱵᱩᱨᱩᱡ ᱞᱮᱠᱟᱱᱟ᱾ ᱟᱢᱟᱜ ᱢᱮᱫ ᱫᱚ ᱦᱮᱥᱵᱚᱱ ᱨᱮᱭᱟᱜ ᱯᱩᱠᱷᱨᱤ ᱞᱮᱠᱟ᱾ ᱟᱢᱟᱜ ᱢᱩ ᱫᱚ ᱫᱟᱢᱟᱥᱠᱟᱥ ᱥᱮᱫ ᱥᱟᱢᱟᱝ ᱟᱠᱟᱫ ᱞᱮᱵᱟᱱᱚᱱ ᱨᱮᱭᱟᱜ ᱵᱩᱨᱩᱡ ᱠᱟᱱᱟ᱾ ᱟᱢᱟᱜ ᱵᱚᱦᱚᱜ ᱫᱚ ᱠᱟᱨᱢᱮᱞ ᱵᱩᱨᱩ ᱞᱮᱠᱟ ᱩᱥᱩᱞᱟ᱾ ᱟᱢᱟᱜ ᱵᱚᱦᱚᱜ ᱩᱵ ᱫᱚ ᱠᱩᱨᱥᱟᱹ ᱵᱟᱦᱟ ᱨᱚᱝ ᱞᱮᱠᱟ ᱫᱟᱞᱟᱭ ᱫᱟᱞᱟᱭ᱾ ᱨᱟᱡᱟ ᱫᱚ ᱚᱱᱟ ᱨᱮᱭᱟᱜ ᱞᱮᱪᱷᱟ ᱛᱮᱭ ᱦᱟᱡᱚᱛ ᱟᱠᱟᱫ᱾ ᱨᱟᱹᱥᱠᱟᱹ ᱛᱮ ᱯᱮᱨᱮᱡ ᱟᱠᱟᱱ ᱤᱧ ᱨᱮᱱ ᱫᱩᱞᱟᱹᱲᱤᱭᱟᱹ, ᱟᱢ ᱫᱚ ᱛᱤᱱᱟᱹᱜ ᱮᱢ ᱢᱚᱡᱟ! ᱦᱮᱲᱟᱢᱮᱢ ᱪᱷᱮᱢᱠᱮᱪᱮᱡᱼᱟ᱾ ᱟᱢ ᱫᱚ ᱠᱷᱤᱡᱩᱨ ᱫᱟᱨᱮ ᱞᱮᱠᱟᱱᱟ᱾ ᱟᱢᱟᱜ ᱛᱚᱣᱟ ᱠᱤᱱ ᱫᱚ ᱚᱱᱟ ᱨᱮᱭᱟᱜ ᱛᱷᱚᱯᱟ ᱞᱮᱠᱟ᱾ ᱤᱧ ᱫᱚᱧ ᱢᱮᱱ ᱠᱮᱫᱟ, ᱤᱧ ᱫᱚ ᱱᱚᱣᱟ ᱠᱷᱤᱡᱩᱨ ᱨᱮᱧ ᱫᱮᱡᱚᱜᱼᱟ ᱟᱨ ᱚᱱᱟ ᱨᱮᱭᱟᱜ ᱡᱚᱧ ᱜᱚᱫᱟ᱾ ᱟᱢᱟᱜ ᱛᱚᱣᱟ ᱠᱤᱱ ᱫᱚ ᱤᱧ ᱞᱟᱹᱜᱤᱫ ᱫᱟᱠᱷᱨᱟᱥᱟ ᱛᱷᱚᱯᱟ ᱦᱩᱭᱩᱜ ᱢᱟ᱾ ᱟᱢᱟᱜ ᱥᱟᱦᱮᱫ ᱨᱮᱭᱟᱜ ᱵᱟᱥ ᱫᱚ ᱥᱤᱭᱳ ᱞᱮᱠᱟ, ᱟᱨ ᱟᱢᱟᱜ ᱪᱚᱜ ᱥᱚᱨᱚᱥ ᱫᱟᱠᱷᱨᱟᱥᱟ ᱞᱮᱠᱟ ᱦᱩᱭᱩᱜᱼᱟ, ᱚᱱᱮ ᱚᱠᱟ ᱫᱟᱠᱷᱨᱟᱥᱟ ᱫᱚ ᱫᱩᱞᱟᱹᱲᱤᱭᱟᱹᱣᱟᱜ ᱞᱩᱴᱤ ᱟᱨ ᱯᱟᱱᱛᱤ ᱰᱟᱴᱟ ᱥᱮᱫ ᱛᱮ ᱟᱹᱛᱩ ᱯᱷᱮᱰᱚᱜ ᱠᱟᱱ᱾ ᱵᱟᱹᱦᱩ ᱠᱩᱲᱤ, ᱤᱧ ᱫᱚ ᱤᱧ ᱨᱮᱱ ᱫᱩᱞᱟᱹᱲᱤᱭᱟᱹ ᱨᱮᱱ ᱠᱟᱱᱟ, ᱟᱨ ᱤᱧ ᱨᱮᱱ ᱜᱮ ᱩᱱᱤᱭᱟᱜ ᱜᱚᱨᱚᱡᱽ ᱫᱚ᱾ ᱫᱮᱞᱟ ᱦᱤᱡᱩᱜ ᱢᱮ, ᱤᱧ ᱨᱮᱱ ᱫᱩᱞᱟᱹᱲᱤᱭᱟᱹ ᱛᱤᱧ, ᱱᱟᱜᱽᱨᱟᱦᱟ ᱵᱟᱦᱨᱮ ᱛᱮᱞᱟᱝ ᱪᱟᱞᱟᱜ, ᱟᱛᱳ ᱨᱮᱜᱮ ᱧᱤᱫᱟᱹ ᱞᱟᱝ ᱵᱤᱛᱟᱹᱣᱟ᱾ ᱫᱮᱞᱟ, ᱥᱮᱛᱟᱜ ᱨᱮ ᱫᱟᱜ ᱵᱟᱜᱽᱣᱟᱱ ᱧᱮᱧᱮᱞ ᱞᱟᱝ ᱪᱟᱞᱟᱜᱼᱟ᱾ ᱟᱨ ᱞᱟᱝ ᱧᱮᱞᱟ ᱫᱟᱠᱷ ᱱᱟᱹᱲᱤ ᱫᱚ ᱵᱷᱩᱴᱩᱜ ᱟᱠᱟᱱᱟ ᱥᱮ ᱵᱟᱝ, ᱫᱟᱨᱠᱷᱟ ᱵᱟᱦᱟ ᱫᱚ ᱥᱟᱲ ᱟᱠᱟᱱᱟ ᱥᱮ ᱵᱟᱝ, ᱟᱨ ᱟᱱᱟᱨ ᱫᱟᱨᱮ ᱠᱚᱫᱚ ᱵᱟᱦᱟᱣ ᱟᱠᱟᱱᱟ ᱥᱮ ᱵᱟᱝ᱾ ᱚᱸᱰᱮ ᱜᱮ ᱤᱧ ᱫᱚ ᱟᱢ ᱤᱧᱟᱹᱜ ᱫᱩᱞᱟᱹᱲᱤᱧ ᱮᱢᱟᱢᱟ᱾ ᱫᱩᱫᱷᱟᱹᱭ ᱵᱟᱦᱟ ᱨᱮᱭᱟᱜ ᱥᱚ ᱫᱚ ᱯᱟᱥᱱᱟᱣᱜ ᱠᱟᱱᱟ᱾ ᱟᱞᱟᱝᱟᱜ ᱫᱩᱣᱟᱹᱨᱟ ᱱᱟᱣᱟ ᱟᱨ ᱢᱟᱨᱮ ᱥᱟᱱᱟᱢ ᱞᱮᱠᱟᱱ ᱥᱤᱵᱤᱞ ᱡᱚ ᱢᱮᱱᱟᱜᱼᱟ, ᱚᱠᱟ ᱫᱚ ᱤᱧ ᱨᱮᱱ ᱫᱩᱞᱟᱹᱲᱤᱭᱟᱹ ᱛᱤᱧ, ᱤᱧ ᱫᱚ ᱚᱱᱟ ᱟᱢ ᱞᱟᱹᱜᱤᱫ ᱤᱧ ᱡᱚᱜᱟᱣ ᱫᱚᱦᱚ ᱟᱠᱟᱫᱟ᱾ ᱥᱮᱨᱮᱧ ᱠᱚ ᱨᱮᱭᱟᱜ ᱥᱮᱨᱮᱧ, 8 ᱦᱟᱹᱴᱤᱧ ᱨᱮᱭᱟᱜ᱾ ᱚᱦᱟᱭ ᱠᱚᱲᱟ ᱵᱚᱭᱦᱟ ᱵᱟᱲᱮᱢ ᱛᱟᱦᱮᱱ ᱛᱤᱧ ᱠᱷᱟᱱ, ᱚᱠᱚᱭ ᱫᱚ ᱤᱸᱜᱟᱹᱧᱟ ᱛᱚᱣᱟᱭ ᱱᱩᱱᱩ ᱞᱮ? ᱡᱩᱫᱤ ᱵᱟᱦᱨᱮ ᱨᱮᱧ ᱧᱟᱯᱟᱢ ᱞᱮᱢ ᱠᱷᱟᱱ, ᱤᱧ ᱫᱚ ᱟᱢᱤᱧ ᱪᱚᱜ ᱟᱢ ᱠᱮᱢᱟ, ᱟᱨ ᱤᱧ ᱫᱚ ᱚᱠᱚᱭ ᱦᱚᱸ ᱚᱦᱚ ᱠᱚ ᱱᱤᱥᱲᱟᱹᱣ ᱞᱤᱧᱟᱹ᱾ ᱤᱧ ᱫᱚ ᱟᱢᱟᱜ ᱛᱤ ᱥᱟᱵ ᱠᱟᱛᱮ ᱟᱢ ᱫᱚ ᱤᱧ ᱜᱚᱜᱚᱣᱟᱜ ᱚᱲᱟᱜ ᱛᱮᱧ ᱟᱹᱜᱩ ᱠᱮᱢᱟ᱾ ᱟᱢ ᱫᱚ ᱚᱸᱰᱮ ᱜᱮᱢ ᱪᱮᱫ ᱠᱤᱧᱟᱹ᱾ ᱤᱧ ᱫᱚ ᱟᱢ ᱵᱷᱤᱸᱡᱟᱱ ᱟᱠᱟᱫ ᱫᱟᱠ ᱨᱟᱥᱟᱧ ᱧᱩ ᱚᱪᱚ ᱠᱮᱢᱟ ᱟᱨ ᱤᱧᱟᱜ ᱟᱱᱟᱨ ᱨᱮᱭᱟᱜ ᱨᱟᱥᱟ ᱜᱮ᱾ ᱩᱱᱤᱭᱟᱜ ᱞᱮᱸᱜᱟ ᱥᱩᱯᱩ ᱫᱚ ᱤᱧᱟᱜ ᱵᱚᱦᱚᱜ ᱞᱟᱛᱟᱨ ᱨᱮ ᱛᱟᱦᱮᱱ ᱠᱷᱟᱱ ᱟᱨ ᱩᱱᱤᱭᱟᱜ ᱡᱚᱡᱚᱢ ᱥᱩᱯᱩ ᱫᱚ ᱤᱧᱮ ᱦᱟᱹᱲᱩᱵ ᱞᱤᱧ ᱠᱷᱟᱱ᱾ ᱡᱟᱶᱟᱭ ᱠᱚᱲᱟ, ᱮ ᱡᱮᱨᱩᱥᱟᱞᱮᱢ ᱨᱮᱱ ᱠᱩᱲᱤ ᱠᱚ, ᱤᱧ ᱫᱚ ᱟᱯᱮᱧ ᱱᱮᱦᱚᱨ ᱟᱯᱮ ᱠᱟᱱᱟ, ᱫᱩᱞᱟᱹᱲ ᱫᱚ ᱩᱱ ᱦᱟᱹᱵᱤᱡ ᱟᱞᱚᱯᱮ ᱵᱩᱥᱠᱩᱭᱮᱭᱟ, ᱛᱤᱱ ᱦᱟᱹᱵᱤᱡ ᱚᱱᱟ ᱨᱮᱭᱟᱜ ᱥᱟᱹᱨᱤ ᱚᱠᱛᱮ ᱵᱟᱝ ᱦᱤᱡᱩᱜ᱾ ᱫᱩᱞᱟᱹᱲ ᱫᱚ ᱜᱩᱡᱩᱜ ᱞᱮᱠᱟ ᱫᱟᱲᱮᱭᱟᱱᱟ᱾ ᱪᱚᱲᱟᱝ, ᱟᱡᱨᱮᱱ ᱫᱩᱞᱟᱹᱲᱤᱭᱟᱹᱣᱟᱜ ᱛᱟᱨᱮᱱ ᱨᱮ ᱴᱮᱸᱰᱟᱨ ᱠᱟᱛᱮ ᱦᱟᱦᱟᱝᱠᱟᱨ ᱥᱮᱡ ᱠᱷᱚᱱ ᱫᱚ ᱚᱠᱚᱭᱮ ᱦᱤᱡᱩᱜ ᱠᱟᱱᱟ? ᱵᱟᱹᱦᱩ ᱠᱩᱲᱤ, ᱤᱧ ᱫᱚ ᱥᱮᱣ ᱫᱟᱨᱮ ᱵᱩᱴᱟᱹ ᱨᱮᱧ ᱮᱵᱷᱮᱱ ᱠᱮᱫ ᱢᱮᱭᱟ, ᱚᱸᱰᱮ ᱜᱮ ᱟᱢ ᱜᱚᱜᱚ ᱫᱚ ᱟᱢ ᱠᱩᱠᱷᱤᱨᱤᱭᱮ ᱜᱟᱲᱦᱟᱣ ᱠᱮᱫ ᱢᱮᱭᱟ᱾ ᱱᱚᱸᱰᱮ ᱜᱮ ᱩᱱᱤ ᱫᱚ ᱟᱢ ᱤᱭᱟᱹᱛᱮᱭᱮ ᱵᱮᱫᱚᱱ ᱞᱮᱱᱟ ᱟᱨᱮ ᱡᱟᱱᱟᱢ ᱠᱮᱫ ᱢᱮᱭᱟ᱾ ᱢᱤᱫᱴᱮᱱ ᱢᱚᱦᱚᱨ ᱪᱷᱟᱯ ᱞᱮᱠᱟ ᱟᱢᱟᱜ ᱚᱱᱛᱚᱨ ᱨᱮ ᱫᱚᱦᱚᱭᱤᱧ ᱢᱮ, ᱢᱤᱫᱴᱮᱱ ᱢᱚᱦᱚᱨ ᱪᱷᱟᱯ ᱞᱮᱠᱟ ᱟᱢᱟᱜ ᱥᱩᱯᱩᱨ ᱨᱮᱜᱮ᱾ ᱮᱱᱛᱮ ᱫᱩᱞᱟᱹᱲ ᱫᱚ ᱢᱚᱨᱚᱱ ᱞᱮᱠᱟ ᱫᱟᱲᱮᱭᱟᱱ ᱜᱮᱭᱟ, ᱟᱨ ᱫᱩᱞᱟᱹᱲ ᱟᱡ ᱫᱚ ᱯᱟᱛᱟᱞᱯᱩᱨᱤ ᱞᱮᱠᱟ ᱫᱟᱲᱮᱭᱟᱱ ᱜᱮᱭᱟ᱾ ᱚᱱᱟ ᱨᱮᱭᱟᱜ ᱢᱟᱞᱠᱟᱣ ᱫᱚ ᱥᱮᱸᱜᱮᱞ ᱨᱮᱭᱟᱜ ᱢᱟᱞᱠᱟᱣ ᱠᱟᱱᱟ, ᱡᱩᱞ ᱨᱟᱠᱟᱵ ᱮᱱ ᱥᱮᱸᱜᱮᱞ ᱞᱮᱯ ᱜᱮ᱾ ᱟᱭᱢᱟ ᱫᱟᱜ ᱠᱚᱫᱚ ᱫᱩᱞᱟᱹᱲ ᱵᱟᱭ ᱤᱬᱤᱡ ᱫᱟᱲᱮᱭᱟᱜ ᱠᱟᱱᱟ, ᱟᱨ ᱵᱟᱝ ᱫᱚ ᱵᱟᱹᱰᱤ ᱫᱟᱜ ᱠᱚ ᱚᱱᱟᱭ ᱰᱩᱵᱟᱹ ᱫᱟᱲᱮᱭᱟᱜ ᱠᱟᱱ᱾ ᱡᱟᱦᱟᱸᱭ ᱦᱚᱲ ᱫᱩᱞᱟᱹᱲ ᱠᱤᱨᱤᱧ ᱞᱟᱹᱜᱤᱫ ᱟᱭᱟᱜ ᱚᱲᱟᱜ ᱨᱮᱭᱟᱜ ᱥᱟᱱᱟᱢ ᱫᱷᱚᱱᱮ ᱮᱢ ᱞᱮᱱᱠᱷᱟᱱ, ᱚᱱᱟ ᱫᱚᱠᱚ ᱱᱤᱦᱟᱹᱛ ᱜᱮᱭᱟ᱾ ᱵᱟᱹᱦᱩ ᱵᱚᱭᱦᱟ, ᱢᱤᱫᱴᱮᱱ ᱦᱩᱰᱤᱧ ᱢᱤᱥᱨᱟ ᱢᱮᱱᱟᱭ ᱛᱟᱞᱮᱭᱟ, ᱩᱱᱤᱭᱟᱜ ᱛᱚᱣᱟ ᱠᱤᱱ ᱜᱮ ᱟᱹᱣᱨᱤᱭᱟᱛᱟᱭᱟ᱾ ᱚᱠᱟ ᱦᱤᱞᱳᱜ ᱩᱱᱤ ᱨᱮᱱ ᱯᱮᱲᱟ ᱠᱚ ᱞᱟᱜᱟᱣᱜᱼᱟ, ᱮᱱ ᱦᱤᱞᱳᱜ ᱟᱞᱮ ᱫᱚ ᱟᱞᱮ ᱨᱮᱱ ᱢᱤᱥᱨᱟ ᱞᱟᱹᱜᱤᱫ ᱪᱮᱫ ᱞᱮ ᱪᱤᱠᱟᱹᱭᱟ? ᱡᱩᱫᱤ ᱯᱟᱹᱪᱨᱤ ᱛᱟᱦᱮᱱ ᱠᱷᱟᱱ, ᱟᱞᱮ ᱫᱚ ᱩᱱᱤ ᱪᱮᱛᱟᱱ ᱨᱮ ᱨᱩᱯᱟᱹ ᱨᱮᱭᱟᱜ ᱵᱷᱩᱨᱩᱡ ᱞᱮ ᱵᱮᱱᱟᱣ ᱠᱮᱭᱟ᱾ ᱡᱩᱫᱤ ᱫᱩᱣᱟᱹᱨ ᱮ ᱛᱟᱦᱮᱱ ᱠᱷᱟᱱ, ᱟᱞᱮ ᱫᱚ ᱩᱱᱤ ᱫᱮᱵ ᱫᱟᱹᱨᱩ ᱠᱟᱴ ᱛᱚᱠᱛᱟᱞ ᱛᱮᱞᱮ ᱮᱴᱮᱫ ᱟᱹᱪᱩᱨ ᱠᱮᱭᱟ᱾ ᱵᱟᱹᱦᱩ, ᱤᱧ ᱫᱚᱧ ᱯᱟᱹᱪᱨᱤ ᱠᱟᱱᱟ ᱟᱨ ᱤᱧᱟᱜ ᱛᱚᱣᱟ ᱠᱤᱱ ᱫᱚ ᱟᱥᱚᱞ ᱨᱮ ᱵᱩᱨᱩᱡ ᱞᱮᱠᱟ ᱠᱟᱱᱟ᱾ ᱚᱱᱟ ᱤᱭᱟᱹᱛᱮ ᱤᱧ ᱫᱚ ᱩᱱᱤᱭᱟᱜ ᱢᱮᱫ ᱥᱟᱢᱟᱝ ᱨᱮᱫᱚᱧ ᱩᱱᱤ ᱠᱟᱱ ᱜᱮᱭᱟ, ᱚᱠᱚᱭ ᱫᱚ ᱥᱩᱞᱩᱠ ᱮ ᱟᱹᱜᱩᱭᱮᱫ ᱠᱟᱱ᱾ ᱡᱟᱶᱟᱭ, ᱵᱟᱞ ᱦᱟᱢᱚᱱ ᱨᱮ ᱥᱩᱞᱮᱢᱟᱱᱟᱜ ᱫᱟᱜ ᱵᱟᱜᱽᱣᱟᱱ ᱢᱮᱱᱟᱜ ᱛᱟᱭᱟ᱾ ᱩᱱᱤ ᱫᱚ ᱟᱭᱟᱜ ᱫᱟᱜ ᱵᱟᱜᱽᱣᱟᱱ ᱫᱚ ᱦᱚᱨᱦᱚ ᱠᱚᱭ ᱮᱢᱟ ᱠᱚ ᱠᱟᱱᱟ᱾ ᱢᱤᱢᱤᱫ ᱦᱚᱲ ᱚᱱᱟ ᱡᱚ ᱧᱩᱛᱩᱢ ᱛᱮ ᱨᱩᱯᱟᱹ ᱨᱮᱭᱟᱜ 1000 ᱥᱮᱠᱮᱞ ᱮᱢᱚᱜ ᱦᱩᱭᱩᱜ ᱛᱟᱠᱚᱣᱟ᱾ ᱢᱮᱱᱠᱷᱟᱱ ᱤᱧᱟᱜ ᱫᱟᱠᱷ ᱵᱟᱜᱽᱣᱟᱱ ᱫᱚ ᱤᱧᱟᱜ ᱠᱟᱱᱟ, ᱥᱩᱞᱮᱢᱟᱱ᱾ ᱱᱮ ᱦᱟᱛᱟᱣ ᱢᱮ ᱱᱚᱣᱟ 1000 ᱥᱮᱠᱮᱞ, ᱱᱚᱣᱟ ᱫᱚ ᱟᱢ ᱞᱟᱹᱜᱤᱫ ᱠᱟᱱᱟ, ᱟᱨ ᱱᱚᱣᱟ 200 ᱥᱮᱠᱮᱞ ᱫᱚ ᱩᱱᱠᱩ ᱞᱟᱹᱜᱤᱫ, ᱚᱠᱚᱭ ᱫᱚ ᱚᱱᱟ ᱨᱮᱭᱟᱜ ᱡᱚ ᱠᱚ ᱦᱚᱨᱦᱚᱭᱮᱫ ᱠᱟᱱ᱾ ᱮ ᱟᱢ ᱵᱟᱜᱽᱣᱟᱱ ᱨᱮ ᱛᱟᱦᱮᱱ ᱠᱟᱹᱱᱤᱡ, ᱤᱧ ᱨᱮᱱ ᱜᱟᱛᱮ ᱠᱚ ᱟᱢᱟᱜ ᱟᱲᱟᱝ ᱟᱸᱡᱚᱢ ᱥᱟᱱᱟᱭᱮᱫ ᱠᱚᱣᱟ, ᱟᱢᱟᱜ ᱟᱲᱟᱝ ᱟᱸᱡᱚᱢ ᱦᱚᱪᱚ ᱞᱮᱢ᱾ ᱵᱟᱹᱦᱩ, ᱫᱮᱞᱟ ᱫᱟᱹᱲ ᱟᱹᱜᱩᱭ ᱢᱮ, ᱤᱧ ᱨᱮᱱ ᱫᱩᱞᱟᱹᱲ, ᱢᱤᱫᱴᱮᱱ ᱥᱤᱞᱤᱵ ᱡᱤᱞ ᱞᱮᱠᱟ ᱥᱮ ᱜᱚᱱᱫᱨᱚᱥ ᱫᱟᱨᱮ ᱨᱮᱭᱟᱜ ᱵᱩᱨᱩ ᱨᱮ ᱡᱷᱟᱝᱠᱟᱲ ᱡᱤᱞ ᱞᱮᱠᱟ ᱩᱥᱟᱹᱨᱟ ᱦᱤᱡᱩᱜ ᱢᱮ᱾